ᱤᱧ ᱫᱚ ᱚᱞᱪᱤᱠᱤ ᱛᱮ ᱯᱟᱲᱦᱟᱜ ᱵᱟᱹᱧ ᱵᱟᱰᱟᱭᱟ ᱟᱨ ᱚᱞᱪᱤᱠᱤ ᱛᱮ ᱯᱟᱲᱦᱟᱜ ᱞᱟᱹᱜᱤᱫ ᱫᱚ ᱟᱹᱰᱤ ᱟᱸᱴᱤᱧ ᱠᱩᱨᱩᱢᱩᱴᱩ ᱟᱠᱟᱫᱼᱟ᱾ ᱚᱱᱟ ᱞᱟᱦᱟᱨᱮ ᱱᱤᱛᱚᱜ ᱤᱧ ᱯᱟᱲᱦᱟᱣᱟ᱾ ᱦᱚᱸᱜᱼᱚ ᱱᱚᱰᱮ ᱟᱞᱯᱷᱟᱵᱮᱴ ᱪᱟᱨᱴ ᱤᱝᱞᱤᱥ ᱛᱮᱠᱚ ᱚᱞ ᱠᱟᱜᱼᱟ, ᱤᱱᱟᱹ ᱠᱟᱛᱮ ᱫᱚ ᱱᱤᱭᱟᱹ ᱚᱞᱪᱤᱠᱤ ᱛᱟᱭᱚᱢ ᱛᱤᱧ ᱯᱟᱲᱦᱟᱣᱟ᱾ ᱚᱞᱪᱤᱠᱤ ᱢᱤᱥᱚᱱ 2025᱾ ᱥᱟᱱᱟᱢ ᱜᱮᱵᱚᱱ ᱵᱟᱰᱟᱭᱟ, ᱚᱞᱪᱤᱠᱤ ᱢᱤᱥᱚᱱ ᱢᱤᱫᱴᱮᱱ ᱠᱚ ᱢᱮᱱ ᱠᱟᱣᱫᱟ 2025 ᱛᱮ ᱵᱟᱝᱢᱟ ᱜᱚᱴᱟ ᱴᱟᱺᱰᱤ ᱨᱮᱱ ᱥᱟᱱᱛᱟᱲ ᱜᱤᱫᱽᱨᱟᱹ ᱠᱚ ᱚᱞᱪᱤᱠᱤ ᱪᱮᱫ ᱡᱟᱹᱨᱩᱲᱟ ᱟᱨ ᱟᱹᱰᱤ ᱞᱟᱹᱠᱛᱤ ᱠᱟᱱ ᱜᱮᱭᱟ᱾ ᱢᱮᱱᱠᱷᱟᱱ ᱱᱚᱣᱟ ᱤᱫᱤ ᱠᱟᱛᱮᱫ ᱜᱮ ᱛᱮᱦᱮᱧ ᱟᱛᱳ ᱴᱚᱴᱷᱟ ᱨᱮᱱ ᱥᱮ ᱟᱛᱳ ᱴᱚᱞᱟ ᱨᱮᱱ ᱜᱤᱫᱽᱨᱟᱹ ᱠᱚ ᱟᱹᱰᱤ ᱟᱸᱴ ᱠᱩᱨᱩᱢᱩᱴᱩ ᱦᱮᱱᱟᱜ ᱛᱟᱠᱚᱣᱟ ᱚᱞᱪᱤᱠᱤ ᱯᱟᱲᱦᱟᱣ ᱪᱮᱫ ᱡᱚᱝ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱ ᱜᱮᱭᱟ, ᱚᱠᱚᱭ ᱪᱮᱫ ᱟᱠᱚᱣᱟ? ᱟᱛᱳ ᱯᱤᱪᱷᱟᱹ ᱨᱮ ᱢᱟᱥᱴᱟᱨ ᱵᱟᱹᱱᱩᱜ ᱠᱚᱣᱟ ᱥᱮ ᱢᱟᱪᱮᱫ ᱵᱟᱹᱱᱩᱜ ᱠᱚᱣᱟ, ᱚᱠᱚᱭ ᱞᱟᱹᱭ ᱟᱠᱚᱣᱟ? ᱡᱟᱦᱟᱸᱭ ᱱᱤᱛᱚᱜ English medium, Assamese medium, Bangla medium ᱠᱚᱨᱮ ᱠᱚ ᱪᱟᱞᱟᱜ ᱠᱟᱱ, ᱩᱱᱠᱩ ᱢᱟ ᱚᱱᱟ ᱠᱚᱨᱮᱱ ᱢᱤᱰᱤᱭᱟᱢ ᱨᱮᱱ ᱴᱤᱪᱟᱨ ᱦᱮᱱᱟᱜ ᱠᱚᱣᱟ, ᱥᱟᱵᱡᱮᱠᱴ ᱨᱮᱱ ᱴᱤᱪᱟᱨ ᱦᱮᱱᱟᱜ ᱠᱚᱣᱟ, ᱢᱮᱱᱠᱷᱟᱱ ᱩᱱᱠᱩ ᱚᱞᱪᱤᱠᱤ ᱚᱸᱰᱮ ᱵᱟᱝ ᱠᱚ ᱞᱟᱹᱭ ᱟᱠᱚᱣᱟ ᱥᱮ ᱩᱱᱠᱩ ᱟᱠᱚ ᱜᱮ ᱵᱟᱠᱚ ᱵᱟᱰᱟᱭᱟ᱾ ᱢᱮᱱᱠᱷᱟᱱ ᱚᱞᱪᱤᱠᱤ ᱵᱟᱰᱟᱭ ᱢᱟᱪᱮᱫ ᱚᱱᱟᱨᱮ ᱵᱟᱦᱟᱞ ᱵᱟᱹᱱᱩᱜ ᱠᱚᱣᱟ᱾ ᱢᱮᱱᱠᱷᱟᱱ ᱟᱛᱳ ᱯᱟᱲᱟ ᱨᱮᱱ ᱜᱤᱫᱽᱨᱟᱹ ᱪᱤᱠᱟᱹᱛᱮ ᱚᱞᱪᱤᱠᱤ ᱠᱚ ᱪᱮᱫᱟ? ᱢᱮᱱᱠᱷᱟᱱ ᱠᱩᱨᱩᱢᱩᱴᱩ ᱢᱮᱱᱟᱜᱼᱟ, ᱢᱮᱱᱠᱷᱟᱱ ᱵᱟᱝ ᱠᱚ ᱵᱟᱰᱟᱭ ᱠᱟᱱᱟ᱾ ᱮᱱ ᱦᱚᱸᱠᱚ ᱠᱩᱨᱩᱢᱩᱴᱩ ᱟᱠᱟᱫᱼᱟ᱾ ᱚᱱᱟ ᱤᱫᱤ ᱠᱟᱛᱮ ᱛᱮᱦᱮᱧ ᱟᱹᱰᱤᱜᱟᱱ ᱟᱛᱳ ᱴᱚᱴᱷᱟ ᱨᱮ ᱱᱚᱝᱠᱟ ᱟᱹᱰᱤᱜᱟᱱ ᱤᱪᱪᱷᱟᱣᱟᱞᱟ ᱜᱤᱫᱽᱨᱟᱹ ᱦᱮᱱᱟᱜ ᱠᱚᱣᱟ ᱡᱮ ᱚᱞᱪᱤᱠᱤ ᱠᱚ ᱪᱮᱫᱟ, ᱢᱮᱱᱠᱷᱟᱱ ᱩᱱᱠᱩ ᱪᱮᱫ ᱦᱚᱸᱠᱚ ᱠᱩᱨᱩᱢᱩᱴᱩᱭᱟ, ᱢᱮᱱᱠᱷᱟᱱ ᱚᱠᱚᱭ ᱞᱟᱹᱭ ᱟᱠᱚᱣᱟ? ᱚᱱᱟ ᱢᱟᱲᱟᱝ ᱨᱮ ᱡᱟᱦᱟᱸ ᱫᱚ ᱥᱠᱩᱞ ᱨᱮ ᱡᱟᱦᱟᱸ ᱠᱚ ᱧᱟᱢᱮᱫ ᱠᱟᱱ ᱟᱨ ᱡᱟᱦᱟᱸ ᱚᱱᱟ ᱠᱚᱨᱮᱱᱟᱜ ᱡᱟᱦᱟᱸ ᱯᱤᱠᱪᱟᱨ ᱠᱚ ᱧᱮᱞᱚᱜᱚᱜ ᱠᱟᱱ, ᱚᱱᱟ ᱤᱝᱞᱤᱥ ᱛᱮᱠᱚ ᱚᱞ ᱟᱠᱟᱫᱼᱟ, ᱡᱟᱦᱟᱸ ᱫᱚ ᱡᱤᱵᱽ ᱡᱤᱭᱟᱹᱞᱤ, ᱡᱟᱱᱣᱟᱨ, ᱡᱚ ᱵᱟᱦᱟ, ᱟᱹᱰᱤᱜᱟᱱ ᱚᱱᱠᱟ ᱢᱮᱱᱟᱜᱼᱟ, ᱚᱱᱟ ᱫᱚ ᱤᱝᱞᱤᱥ ᱛᱮᱠᱚ ᱚᱞ ᱠᱟᱣᱫᱟ, ᱮᱥᱟᱢᱤᱥ ᱛᱮᱠᱚ ᱚᱞ ᱠᱟᱣᱫᱟ᱾ ᱢᱮᱱᱠᱷᱟᱱ ᱢᱟᱲᱟᱝ ᱛᱮ ᱚᱱᱟ ᱠᱚᱜᱮ ᱪᱮᱫ ᱦᱩᱭᱩᱜᱼᱟ ᱟᱨ ᱛᱟᱭᱚᱢ ᱛᱮ ᱟᱯᱱᱟᱨᱟᱜ ᱵᱷᱟᱥᱟ ᱛᱮᱢ ᱩᱱᱠᱩᱢ ᱧᱩᱢ ᱫᱟᱲᱮᱭᱟᱠᱚᱣᱟ᱾ ᱢᱮᱱᱠᱷᱟᱱ ᱚᱞᱪᱤᱠᱤ ᱛᱮ ᱡᱩᱫᱤ ᱱᱚᱝᱠᱟ ᱰᱟᱭᱨᱮᱠᱴ ᱢᱟᱪᱮᱫ ᱠᱚ ᱛᱟᱦᱮᱱ ᱠᱷᱟᱱ ᱟᱨ ᱱᱚᱝᱠᱟ ᱱᱚᱣᱟ ᱪᱤᱛᱟᱹᱨ ᱠᱚᱨᱮ ᱡᱩᱫᱤ ᱚᱞᱪᱤᱠᱤ ᱛᱮ ᱚᱞ ᱛᱟᱦᱮᱱᱟ, ᱩᱱᱠᱩ ᱜᱤᱫᱽᱨᱟᱹ ᱠᱚ ᱪᱮᱫ ᱤᱫᱤᱭᱟᱠᱚᱣᱟ, ᱮᱸᱰᱮᱠᱷᱟᱱ ᱟᱹᱰᱤ ᱩᱥᱟᱹᱨᱟ ᱥᱟᱱᱛᱟᱲ ᱜᱤᱫᱽᱨᱟᱹ ᱠᱚ ᱪᱮᱫᱟ᱾ ᱢᱮᱱᱠᱷᱟᱱ ᱱᱚᱣᱟ ᱵᱟᱝ ᱧᱮᱞᱚᱜᱚᱜ ᱠᱟᱱᱟ ᱟᱛᱳ ᱴᱚᱴᱷᱟ ᱨᱮ᱾ ᱚᱱᱟ ᱤᱫᱤ ᱠᱟᱛᱮ ᱜᱤᱫᱽᱨᱟᱹ ᱪᱮᱫ ᱨᱮᱭᱟᱜ ᱡᱟᱦᱟᱸ ᱛᱤᱱᱟᱹᱜ ᱤᱪᱪᱷᱟ ᱛᱟᱦᱮᱱ ᱨᱮᱦᱚᱸ ᱵᱟᱝ ᱠᱚ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱱᱩᱭ ᱦᱩᱰᱤᱧ ᱠᱟᱹᱴᱤᱡ ᱠᱩᱲᱤ ᱜᱤᱫᱽᱨᱟᱹ ᱠᱩᱨᱩᱢᱩᱴᱩ ᱟᱠᱟᱫ ᱚᱞᱪᱤᱠᱤ ᱛᱮ ᱯᱟᱲᱦᱟᱣ ᱞᱟᱹᱜᱤᱫ ᱛᱮ, ᱢᱮᱱᱠᱷᱟᱱ ᱱᱤᱛᱚᱜ ᱵᱟᱝ ᱵᱟᱰᱟᱭ ᱠᱷᱟᱹᱛᱤᱨ ᱛᱮ ᱵᱟᱭ ᱯᱟᱲᱦᱟᱣ ᱫᱟᱲᱮᱭᱟᱜ ᱠᱟᱱᱟ᱾ ᱢᱮᱱᱠᱷᱟᱱ ᱮᱱᱦᱚᱸ ᱡᱟᱦᱟᱸ ᱛᱤᱱᱟᱹᱜ ᱪᱮᱫ ᱟᱠᱟᱫ ᱫᱮᱞᱟᱝ ᱱᱩᱭ ᱚᱠᱟ ᱞᱮᱠᱟᱭ ᱯᱟᱲᱦᱟᱣ ᱮᱫᱟ, ᱢᱮᱱᱫᱚ ᱢᱟᱲᱟᱝ ᱨᱮ ᱱᱩᱭᱟᱜ ᱠᱟᱛᱷᱟ ᱵᱚᱱ ᱯᱟᱲᱦᱟᱣ ᱵᱚᱱ ᱟᱸᱡᱚᱢ ᱞᱮᱜᱮ ᱪᱮᱫ ᱞᱮᱠᱟᱭ ᱯᱟᱲᱦᱟᱣ ᱮᱫᱟ᱾ ᱤᱧ ᱫᱚ ᱚᱞᱪᱤᱠᱤ ᱛᱮ ᱯᱟᱲᱦᱟᱜ ᱵᱟᱹᱧ ᱵᱟᱰᱟᱭᱟ ᱟᱨ ᱚᱞᱪᱤᱠᱤ ᱛᱮ ᱯᱟᱲᱦᱟᱜ ᱞᱟᱹᱜᱤᱫ ᱫᱚ ᱟᱹᱰᱤ ᱟᱸᱴᱤᱧ ᱠᱩᱨᱩᱢᱩᱴᱩ ᱟᱠᱟᱫᱼᱟ᱾ ᱚᱱᱟ ᱞᱟᱦᱟᱨᱮ ᱱᱤᱛᱚᱜ ᱤᱧ ᱯᱟᱲᱦᱟᱣᱟ᱾ ᱦᱚᱸᱜᱼᱚ ᱱᱚᱰᱮ ᱟᱞᱯᱷᱟᱵᱮᱴ ᱪᱟᱨᱴ ᱤᱝᱞᱤᱥ ᱛᱮᱠᱚ ᱚᱞ ᱠᱟᱜᱼᱟ, ᱤᱱᱟᱹ ᱠᱟᱛᱮ ᱫᱚ ᱱᱤᱭᱟᱹ ᱚᱞ ᱪᱤᱠᱤ ᱛᱟᱭᱚᱢ ᱛᱤᱧ ᱯᱟᱲᱦᱟᱣᱟ᱾ Alphabet chart. A ᱛᱮᱫᱚ ᱮᱯᱚᱞ, B ᱛᱮ ᱵᱚᱞ, C ᱛᱮᱫᱚ ᱠᱮᱴ ᱢᱟᱱᱮ ᱯᱩᱥᱤ, D ᱛᱮᱫᱚ ᱰᱚᱜ ᱥᱮᱛᱟ, E ᱛᱮᱫᱚ ᱮᱞᱤᱯᱷᱮᱱᱴ ᱦᱟᱹᱛᱤ, F ᱛᱮᱫᱚ ᱯᱷᱚᱠᱥ ᱛᱩᱭᱩ, G ᱛᱮᱫᱚ ᱜᱚᱴ ᱢᱮᱨᱚᱢ, H ᱛᱮᱫᱚ ᱦᱚᱨᱥ ᱥᱟᱫᱚᱢ, I ᱛᱮᱫᱚ ᱟᱭᱤᱥᱠᱨᱤᱢ ᱢᱟᱱᱮ ᱡᱚᱢᱟᱜ, J ᱛᱮᱫᱚ ᱡᱚᱠᱟᱨ ᱞᱟᱢᱚᱴ, K ᱛᱮᱫᱚ ᱠᱟᱝᱜᱟᱨᱩ ᱵᱤᱨ ᱡᱟᱱᱣᱟᱨ, L ᱛᱮᱫᱚ ᱞᱟᱭᱚᱱ ᱠᱩᱞ, M ᱛᱮᱫᱚ ᱢᱚᱝᱠᱤ ᱜᱟᱹᱲᱤ, N ᱛᱮᱫᱚ ᱱᱮᱠᱥᱴ ᱵᱤᱞᱤ, O ᱛᱮᱫᱚ ᱚᱠᱥ ᱰᱟᱝᱨᱟ, P ᱛᱮᱫᱚ ᱯᱮᱨᱚᱴ ᱢᱤᱨᱩ, Q ᱛᱮᱫᱚ ᱠᱩᱭᱤᱱ ᱨᱟᱱᱤ, R ᱛᱮᱫᱚ ᱨᱮᱵᱤᱴ ᱠᱩᱞᱟᱹᱭ, S ᱛᱮᱫᱚ ᱥᱤᱯ ᱡᱟᱦᱟᱡᱽ, T ᱛᱮᱫᱚ ᱴᱟᱭᱜᱟᱨ ᱛᱟᱹᱨᱩᱵ, U ᱛᱮᱫᱚ ᱟᱢᱵᱨᱮᱞᱟ ᱪᱷᱟᱛᱟ, V ᱛᱮᱫᱚ ᱵᱷᱟᱞᱪᱟᱨ ᱜᱤᱫᱤ, W ᱛᱮᱫᱚ ᱣᱟᱪ ᱜᱷᱩᱲᱤ, Y ᱛᱮᱫᱚ ᱵᱳᱴ, Y ᱛᱮᱫᱚ ᱭᱟᱴ ᱱᱟᱹᱣᱠᱟᱹ, Z ᱛᱮᱫᱚ ᱡᱮᱵᱨᱟ ᱵᱤᱨ ᱡᱟᱱᱣᱟᱨ᱾ ᱱᱤᱭᱟᱹ ᱛᱟᱭᱚᱢ ᱨᱮ ᱟᱨᱦᱚᱸ ᱦᱟᱱᱟ ᱥᱟ ᱨᱮ ᱢᱮᱱᱟᱜᱼᱟ, ᱚᱱᱟᱧ ᱯᱟᱲᱦᱟᱣᱟ᱾ ᱤᱧ ᱫᱚ ᱟᱥᱟᱢᱤᱥ ᱫᱚ ᱵᱟᱹᱧ ᱵᱟᱲᱟᱭᱟ, ᱟᱨ ᱚᱸᱰᱮ ᱫᱚ ᱟᱥᱟᱢᱤᱥ ᱛᱮᱠᱚ ᱠᱚ ᱚᱞ ᱠᱟᱜᱼᱟ, ᱧᱩᱢ ᱠᱚᱣᱟᱹᱧ᱾ ᱱᱩᱭ ᱫᱚ ᱢᱤᱨᱩ, ᱱᱩᱭ ᱫᱚ ᱜᱷᱟᱲᱣᱟ, ᱟᱨ ᱱᱩᱭ ᱫᱚ ᱠᱟᱹᱦᱩ, ᱱᱩᱭ ᱫᱚ ᱯᱟᱨᱣᱟ, ᱱᱩᱭ ᱫᱚ ᱥᱤᱢ ᱥᱟᱺᱰᱤ, ᱱᱩᱭ ᱫᱚ ᱠᱤᱥᱱᱤ, ᱱᱩᱭ ᱫᱚ ᱜᱮᱰᱮ, ᱟᱨ ᱱᱩᱭ ᱫᱚ ᱜᱤᱫᱤ, ᱱᱩᱭ ᱫᱚ ᱠᱚᱠᱚᱨ, ᱱᱩᱭ ᱫᱚ ᱯᱚᱛᱟᱢ, ᱱᱩᱭ ᱫᱚ ᱠᱤᱥᱱᱤ, ᱱᱩᱭ ᱫᱚ ᱠᱚᱸᱜ, ᱱᱩᱭ ᱫᱚ ᱢᱟᱨᱟᱜ, ᱜᱟᱹᱭ, ᱴᱷᱤᱠ ᱜᱮᱭᱟ? ᱜᱟᱹᱭ, ᱰᱮᱜᱽᱨᱟ, ᱜᱮᱱᱰᱟ, ᱠᱩᱞ, ᱥᱮᱛᱟ, ᱵᱟᱱᱟ, ᱢᱮᱨᱚᱢ, ᱦᱟᱹᱛᱤ, ᱯᱩᱥᱤ, ᱡᱤᱞ, ᱥᱟᱫᱚᱢ, ᱜᱩᱰᱩ, ᱜᱟᱹᱲᱤ᱾ ᱱᱤᱛᱚᱜ ᱫᱚ ᱫᱟᱠᱟ ᱡᱚᱢ ᱠᱚ ᱦᱚᱦᱚᱣᱟᱫᱤᱧᱟ, ᱱᱤᱛᱚᱜ ᱫᱚ ᱵᱟᱹᱧ ᱯᱟᱲᱦᱟᱣᱟ, ᱫᱤᱱ ᱢᱟᱱ ᱵᱟᱹᱧ ᱡᱚᱢ ᱠᱟᱜᱼᱟ, ᱱᱤᱛᱚᱜ ᱫᱚᱧ ᱡᱚᱢᱟ, ᱛᱟᱭᱚᱢ ᱛᱮ ᱦᱟᱸᱜ ᱤᱧ ᱯᱟᱲᱦᱟᱣᱟ᱾ ᱢᱟ ᱛᱚᱵᱮ ᱴᱟᱴᱟ, ᱵᱟᱭ ᱵᱟᱭ᱾